ᱯᱩᱨᱱᱤᱢᱟ ᱴᱩᱰᱩ᱾ ᱟᱨ ᱢᱤᱫᱴᱟᱝ ᱜᱤᱫᱽᱨᱟᱹ ᱢᱮᱱᱟᱭ ᱛᱟᱹᱞᱤᱧᱟ, ᱢᱟᱨᱥᱟᱞ ᱴᱩᱰᱩ᱾ ᱟᱵᱚ ᱫᱚ ᱥᱟᱨᱱᱟ ᱫᱷᱚᱨᱚᱢ ᱠᱟᱱᱟ ᱵᱚᱱ᱾ ᱚᱠᱚᱭ ᱵᱟᱹᱵᱩ ᱞᱟᱹᱭᱮᱜᱼᱟ? ᱢᱟᱨᱟᱝ ᱵᱟᱹᱵᱩ ᱛᱟᱠᱚ ᱡᱟᱛᱨᱟ ᱨᱮᱠᱚ ᱞᱟᱹᱭᱮᱜᱼᱟ, ᱥᱟᱱᱛᱟᱲ ᱫᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱥᱟᱨ, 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 ᱦᱟᱯᱮ ᱛᱤᱸᱜᱩᱱ ᱢᱮ᱾ ᱪᱮᱫ ᱫᱷᱚᱨᱚᱢ ᱵᱤᱱ ᱚᱞ ᱠᱮᱫ ᱛᱟᱞᱮ? ᱦᱤᱱᱫᱩ᱾ ᱵᱟᱝ, ᱟᱞᱮ ᱫᱚ ᱥᱟᱨᱱᱟ ᱫᱷᱚᱨᱚᱢ ᱦᱚᱲ ᱠᱟᱱᱟ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱫᱷᱤᱨᱤ ᱫᱚᱞᱟᱱ ᱫᱷᱟᱥᱟᱣ ᱪᱟᱢᱯᱟ᱾ ᱡᱟᱛᱨᱟ ᱧᱮᱞ ᱠᱟᱛᱮ ᱡᱟᱛᱨᱟ ᱧᱮᱞᱮᱢ ᱜᱟᱱ ᱠᱟᱫᱟ᱾ ᱠᱷᱮᱨᱣᱟᱲ ᱦᱚᱯᱚᱱ ᱫᱚ ᱥᱟᱨᱱᱟ ᱫᱷᱚᱨᱚᱢ ᱦᱚᱲ ᱠᱟᱱᱟ ᱠᱚ᱾ ᱟᱹᱞᱤᱧ ᱢᱟ ᱠᱷᱮᱨᱣᱟᱲ ᱦᱚᱯᱚᱱ, ᱥᱟᱱᱛᱟᱲ, ᱥᱟᱨᱱᱟ ᱫᱷᱚᱨᱚᱢ ᱦᱚᱲ ᱠᱚᱨᱱᱚ ᱢᱩᱨᱢᱩ᱾ ᱚᱠᱚᱭ ᱫᱚ ᱦᱤᱱᱫᱩ, ᱚᱠᱚᱭ ᱫᱚ ᱠᱷᱨᱤᱥᱴᱤᱭᱟᱱ, ᱫᱷᱚᱨᱚᱢ ᱵᱚᱱ ᱚᱞ ᱦᱚᱪᱚᱭᱮᱫᱟ᱾ ᱢᱮᱱᱠᱷᱟᱱ ᱠᱷᱮᱨᱣᱟᱲ ᱦᱚᱯᱚᱱ ᱥᱟᱱᱛᱟᱲ ᱫᱚ ᱥᱟᱨᱱᱟ ᱫᱷᱚᱨᱚᱢ ᱦᱚᱲ ᱠᱟᱱᱟ ᱠᱚ᱾ ᱥᱟᱨᱱᱟ ᱫᱷᱚᱨᱚᱢ ᱨᱟᱠᱟᱵ ᱞᱟᱹᱜᱤᱫ ᱛᱮ ᱫᱟᱨᱟᱭ ᱠᱟᱱ 2020, 2021 ᱨᱮ ᱡᱚᱱᱚᱜᱚᱬᱚᱱᱟ ᱟᱨ ᱵᱟᱝ ᱢᱟᱹᱱᱢᱤ ᱞᱮᱠᱷᱟ ᱥᱚᱨᱵᱷᱮ ᱦᱩᱭᱩᱜᱼᱟ᱾ ᱩᱱ ᱡᱚᱠᱷᱮᱡ ᱥᱟᱨᱱᱟ ᱫᱷᱚᱨᱚᱢ ᱵᱚᱱ ᱚᱞ ᱦᱚᱪᱚᱭ ᱢᱟ᱾ ᱛᱚᱵᱮᱭᱮᱱᱟ ᱥᱩᱯᱨᱤᱢ ᱠᱳᱨᱴ ᱨᱮ ᱥᱟᱨᱱᱟ ᱫᱷᱚᱨᱚᱢ ᱠᱳᱰ ᱮ ᱮᱢᱟ ᱵᱚᱱᱟ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱠᱷᱮᱨᱣᱟᱲ ᱦᱚᱯᱚᱱ ᱥᱟᱱᱛᱟᱲ ᱫᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱥᱟᱨᱱᱟ ᱫᱷᱚᱨᱚᱢ ᱨᱮᱱᱟᱜ ᱦᱚᱠ ᱟᱹᱭᱫᱟᱹᱨᱤ ᱵᱚᱱ ᱦᱟᱛᱟᱣ ᱠᱷᱟᱱ, ᱫᱟᱨᱟᱭ ᱠᱟᱱᱟ 2020-21, ᱩᱱ ᱡᱚᱠᱷᱚᱱ ᱡᱚᱱᱚᱜᱚᱬᱚᱱᱟ ᱦᱩᱭᱩᱜᱼᱟ᱾ ᱡᱚᱱᱚᱜᱚᱬᱚᱱᱟ ᱫᱚ 10 ᱵᱚᱨᱥᱚ ᱨᱮ ᱢᱤᱫ ᱫᱷᱟᱣ ᱦᱩᱭᱩᱜᱼᱟ᱾ ᱩᱱ ᱡᱚᱠᱷᱚᱱ ᱩᱱᱤ ᱥᱚᱨᱵᱷᱮ ᱵᱟᱞᱟ ᱥᱟᱨᱱᱟ ᱫᱷᱚᱨᱚᱢ ᱵᱚᱱ ᱚᱞ ᱦᱚᱪᱚᱭ ᱢᱟ᱾ ᱤᱱᱟᱹᱠᱷᱟᱱ ᱥᱩᱯᱨᱤᱢ ᱠᱳᱨᱴ ᱨᱮ ᱟᱵᱚ ᱥᱟᱨᱱᱟ ᱫᱷᱚᱨᱚᱢ ᱠᱳᱰ ᱮ ᱮᱢᱟ ᱵᱚᱱᱟ᱾ ᱱᱟᱦᱟᱜ ᱡᱩᱜᱽ ᱨᱮᱱ ᱠᱚᱲᱟ ᱠᱩᱲᱤ ᱜᱮ ᱱᱚᱣᱟ ᱵᱷᱤᱰᱤᱭᱳ ᱫᱚ ᱡᱟᱹᱥᱛᱤ ᱯᱮ ᱧᱮᱞᱮᱫ ᱛᱟᱵᱚᱱᱟ᱾ ᱩᱱᱠᱩ ᱜᱮ ᱡᱟᱹᱥᱛᱤ ᱥᱮᱭᱟᱨ ᱛᱟᱵᱚᱱ ᱯᱮ, ᱟᱯᱮᱭᱟᱜ ᱯᱷᱮᱥᱵᱩᱠ, ᱟᱯᱮᱭᱟᱜ ᱦᱳᱣᱟᱴᱥᱮᱯ ᱜᱨᱩᱯ ᱵᱟ ᱯᱷᱮᱥᱵᱩᱠ ᱜᱨᱩᱯ ᱨᱮᱦᱚᱸ ᱥᱮᱭᱟᱨ ᱞᱮᱠᱷᱟᱱ ᱵᱷᱟᱨᱚᱛ ᱡᱟᱠᱟᱛ ᱨᱤᱱ ᱠᱷᱮᱨᱣᱟᱲ ᱦᱚᱯᱚᱱ ᱥᱟᱱᱛᱟᱲ ᱴᱷᱮᱱ ᱥᱮᱴᱮᱨ ᱫᱟᱲᱮᱭᱟᱜ ᱢᱟ ᱱᱚᱣᱟ ᱵᱷᱤᱰᱤᱭᱳ᱾ ᱤᱧ ᱤᱱᱟᱹᱜᱤᱧ ᱟᱥᱚᱜ ᱠᱟᱱᱟ, ᱟᱨ ᱪᱮᱫ ᱦᱚᱸ ᱵᱟᱝᱟ᱾ ᱢᱟ ᱛᱚᱵᱮ, ᱵᱤᱫᱟᱹᱭᱤᱧ ᱦᱟᱛᱟᱣᱮᱫᱼᱟ᱾